ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱵᱚ ᱦᱮᱡ ᱟᱠᱟᱱᱟ ᱛᱟᱵᱚᱱ ᱱᱟᱦᱟᱜ ᱰᱤᱭᱩᱴᱤ ᱠᱚᱨᱮ ᱠᱷᱚᱱᱟᱜ ᱜᱮ, ᱰᱤᱭᱩᱴᱤ ᱨᱮᱜᱮ ᱱᱟᱦᱟᱜ ᱢᱮᱱᱟᱜ ᱟᱠᱟᱫ ᱵᱚᱱᱟ᱾ ᱟᱨ ᱛᱮᱦᱮᱧ ᱫᱚ ᱢᱤᱫᱴᱟᱝ ᱥᱟᱨ ᱛᱟᱞᱮ ᱴᱨᱟᱱᱥᱯᱷᱟᱨ ᱮᱱᱟᱭ ᱥᱮ, ᱟᱫᱚ ᱩᱱᱤᱭᱟᱜ ᱥᱟᱢᱟᱱ ᱠᱚᱜᱮ ᱠᱟᱹᱴᱤᱡ ᱟᱹᱜᱩ ᱦᱩᱭᱮᱱᱟ ᱱᱟᱦᱟᱜ ᱡᱟᱨᱠᱟ᱾ ᱡᱟᱨᱠᱟ ᱠᱷᱚᱱᱟᱜ ᱵᱷᱤᱛᱟᱹᱨ ᱥᱮᱫ ᱯᱩᱨᱟᱹ ᱯᱟᱱᱛᱮ ᱯᱟᱱᱛᱮ ᱛᱮᱞᱮ ᱞᱟᱸᱜᱟ ᱪᱟᱵᱟᱭᱮᱱᱟᱞᱮ᱾ ᱞᱳᱠᱮᱥᱚᱱ ᱨᱮᱦᱚᱸ ᱵᱟᱝ ᱛᱟᱠᱚ ᱧᱟᱢᱚᱜ ᱠᱟᱱᱟ᱾ ᱯᱟᱴᱴᱚᱯᱩᱨᱟᱹ ᱢᱮᱱᱛᱮ ᱠᱚ ᱢᱮᱛᱟᱜᱼᱟ᱾ ᱯᱩᱨᱟᱹ ᱜᱚᱲᱤ ᱪᱷᱚᱸᱫᱤ, ᱜᱚᱲᱤ ᱪᱷᱚᱸᱫᱤ, ᱯᱩᱨᱟᱹ ᱚᱱᱠᱟ ᱛᱮᱜᱮ ᱟᱫᱚ ᱛᱮᱦᱮᱧ ᱫᱚ ᱱᱚᱛᱮ ᱨᱮᱜᱮ ᱱᱟᱦᱟᱜ ᱛᱟᱵᱚ ᱰᱤᱭᱩᱴᱤ ᱠᱚᱫᱚ ᱢᱩᱪᱟᱹᱫ ᱟᱠᱟᱱᱟ ᱛᱟᱵᱚᱱ, ᱟᱫᱚ ᱨᱩᱣᱟᱹᱲ ᱠᱟᱱᱟ ᱱᱟᱦᱟᱜ᱾ ᱴᱟᱭᱤᱢ ᱠᱚᱫᱚ ᱯᱩᱨᱟᱹ ᱦᱩᱭᱮᱱᱟ ᱱᱟᱦᱟᱜ 4:30᱾ ᱟᱨ ᱱᱚᱜᱼᱚᱭ ᱱᱤᱛᱚᱜ ᱫᱚᱵᱚ ᱥᱮᱴᱮᱨ ᱟᱠᱟᱱᱟ ᱦᱮᱡ ᱨᱩᱣᱟᱹᱲ ᱧᱚᱜ ᱠᱟᱛᱮᱱ᱾ ᱱᱚᱜᱼᱚ ᱱᱚᱛᱮ ᱡᱟᱦᱟᱸᱭ ᱵᱚ ᱧᱮᱞ ᱫᱟᱲᱮᱭᱟᱜ ᱠᱟᱱ ᱜᱮᱭᱟ, ᱚᱱᱮ ᱚᱱᱛᱮ ᱚᱱᱟ ᱞᱮᱸᱜᱟ ᱥᱮᱫ ᱦᱟᱱᱮ ᱢᱤᱫᱴᱟᱝ ᱜᱟᱹᱰᱤ ᱫᱟᱹᱲ ᱟᱠᱟᱫ, ᱚᱱᱛᱮ ᱱᱟᱦᱟᱜ ᱦᱩᱭᱩᱜ ᱠᱟᱱᱟ ᱡᱟᱡᱽᱯᱩᱨ᱾ ᱱᱚᱜᱼᱚᱭ ᱟᱹᱪᱩᱨ ᱮᱱᱟ ᱡᱟᱦᱟᱱᱟᱜ ᱜᱟᱹᱰᱤ, ᱚᱱᱮ ᱚᱱᱛᱮ ᱱᱟᱦᱟᱜ ᱛᱟᱵᱚᱱ ᱡᱟᱡᱽᱯᱩᱨ, ᱟᱨ ᱦᱟᱱᱮ ᱦᱟᱱᱛᱮ ᱫᱚ ᱱᱟᱦᱟᱜ ᱯᱩᱨᱟᱹ ᱵᱟᱭᱯᱟᱥ ᱱᱟᱦᱟᱜ ᱛᱟᱵᱚᱱ, ᱚᱱᱟ ᱰᱚᱵᱚᱞ ᱫᱷᱟᱨᱟ ᱡᱟᱦᱟᱸ ᱧᱮᱞᱚᱜ ᱠᱟᱱᱟ᱾ ᱱᱚᱜᱼᱚᱭ ᱱᱟᱦᱟᱜ ᱛᱟᱵᱚᱱ, ᱫᱩᱥᱨᱟᱹ ᱜᱟᱹᱰᱤᱧ ᱫᱮᱠᱷᱟᱣ ᱧᱚᱜ ᱵᱚᱱᱟ ᱱᱚᱜᱼᱚ ᱱᱚᱛᱮ᱾ ᱟᱨ ᱱᱟᱦᱟᱜ ᱱᱟᱛᱮ ᱫᱚ ᱦᱩᱭᱩᱜ ᱠᱟᱱᱟ, ᱱᱚᱜᱼᱚᱭ ᱱᱟᱦᱟᱜ ᱛᱟᱵᱚᱱ ᱱᱟᱛᱮ ᱫᱚ ᱦᱩᱭᱩᱜ ᱠᱟᱱᱟ ᱯᱟᱱᱤᱠᱩᱞᱤ᱾ ᱟᱨ ᱟᱵᱚᱣᱟᱜ ᱜᱟᱹᱰᱤ ᱛᱟᱵᱚᱱ ᱱᱚᱜᱼᱚᱭ ᱱᱚᱣᱟ ᱛᱮᱵᱚ ᱪᱟᱞᱟᱣ ᱞᱮᱱᱟ ᱵᱚ, ᱩᱱᱤ ᱥᱟᱨᱟᱜ ᱵᱚ ᱤᱫᱤ ᱦᱚᱴᱚ ᱠᱟᱫᱟ ᱛᱟᱵᱚᱱ ᱱᱟᱦᱟᱜ ᱥᱟᱢᱟᱱ ᱠᱚ᱾ ᱱᱚᱜᱼᱚ ᱱᱚᱛᱮ ᱱᱟᱜ ᱛᱟᱵᱚᱱ ᱤᱧ ᱫᱮᱠᱷᱟᱣ ᱧᱚᱜᱟ᱾ ᱱᱚᱜᱼᱚᱭ ᱜᱟᱹᱰᱤ ᱠᱚ, ᱢᱟᱱᱮ ᱯᱩᱨᱟᱹ ᱫᱟᱹᱲ ᱦᱤᱡᱩᱜ ᱠᱟᱱᱟ ᱦᱟᱱᱟ ᱯᱟᱱᱤᱠᱩᱞᱤ ᱥᱮᱫ ᱛᱮ᱾ ᱟᱨ ᱢᱟᱲᱟᱝ ᱥᱮᱫ ᱱᱟᱜ ᱛᱟᱵᱚᱱ ᱤᱧ ᱫᱮᱠᱷᱟᱣ ᱟᱵᱚᱱᱟ ᱟᱨᱦᱚᱸ᱾ ᱱᱚᱣᱟ ᱵᱞᱚᱜ ᱨᱮ ᱛᱟᱵᱚᱱ ᱛᱚᱸᱜᱮ ᱨᱮᱜᱮ ᱛᱟᱦᱮᱱ ᱯᱮ᱾ ᱦᱟᱱᱟ ᱟᱨ ᱱᱤᱛᱚᱜ ᱫᱚ ᱱᱟᱦᱟᱜ ᱵᱚ ᱪᱟᱞᱟᱜᱼᱟ ᱯᱩᱨᱟᱹ ᱡᱟᱡᱽᱯᱩᱨ, ᱚᱱᱟ ᱵᱟᱡᱟᱨ ᱛᱟᱞᱟ ᱛᱮᱜᱮ ᱵᱚ ᱪᱟᱞᱟᱜᱼᱟ᱾ ᱱᱚᱣᱟ ᱵᱟᱭᱯᱟᱥ ᱛᱮᱫᱚ ᱵᱟᱵᱚ ᱪᱟᱞᱟᱜᱼᱟ, ᱚᱱᱠᱟ ᱫᱚ 17 ᱠᱤᱞᱳᱢᱤᱴᱟᱨ ᱱᱟᱦᱟᱜ ᱛᱟᱵᱚᱱ ᱦᱩᱭᱩᱜᱼᱟ, ᱟᱨ ᱱᱚᱝᱠᱟ ᱫᱚ 10 ᱠᱤᱞᱳᱢᱤᱴᱟᱨ ᱜᱮ ᱱᱟᱦᱟᱜ ᱛᱟᱵᱚᱱ ᱦᱩᱭᱩᱜᱼᱟ, ᱚᱱᱟ ᱫᱟᱱᱚᱜᱚᱡᱤ ᱨᱮ ᱚᱰᱚᱠᱚᱜ ᱵᱟᱠᱷᱨᱟ ᱛᱮ᱾ ᱟᱨ ᱫᱮᱞᱟ ᱛᱚᱵᱮ ᱢᱟᱲᱟᱝ ᱥᱮᱫ ᱱᱚᱣᱟ ᱵᱞᱚᱜ ᱨᱮ ᱛᱚᱸᱜᱮ ᱨᱮᱜᱮ ᱛᱟᱵᱚᱱ ᱛᱟᱦᱮᱱ ᱯᱮ᱾ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱱᱟᱦᱟᱜ ᱛᱟᱵᱚᱱ ᱟᱨ ᱱᱚᱰᱮ ᱠᱷᱚᱱ ᱱᱟᱦᱟᱜ ᱤᱭᱟᱹ ᱠᱟᱱᱟ ᱥᱮ, ᱰᱤᱵᱷᱟᱭᱤᱰ ᱢᱮᱱᱟᱜ ᱟᱠᱟᱫ ᱥᱮ, ᱱᱚᱰᱮ ᱫᱚ ᱯᱩᱨᱟᱹ ᱡᱟᱢ ᱪᱮᱫ ᱞᱮᱠᱟ ᱛᱟᱵᱚᱱ ᱧᱮᱞ ᱫᱟᱲᱮᱭᱟᱜ ᱠᱟᱱᱟ ᱯᱮ ᱱᱚᱣᱟ ᱵᱟᱡᱟᱨ ᱨᱮ᱾ ᱡᱟᱡᱽᱯᱩᱨ ᱵᱟᱡᱟᱨ ᱱᱟᱦᱟᱜ ᱛᱟᱵᱚᱱ ᱱᱚᱣᱟ ᱫᱚ᱾ ᱫᱚᱲᱟ ᱪᱷᱚᱠᱚ ᱱᱟᱦᱟᱜ ᱱᱚᱣᱟ ᱫᱚᱠᱚ ᱢᱮᱛᱟᱜ ᱠᱟᱱᱟ᱾ ᱡᱟᱡᱽᱯᱩᱨ ᱫᱚ ᱱᱟᱦᱟᱜ ᱱᱚᱣᱟ ᱫᱚ ᱫᱚᱲᱟ ᱪᱷᱚᱠᱚ, ᱡᱟᱡᱽᱯᱩᱨ ᱨᱮᱜᱮ᱾ ᱟᱨ ᱴᱷᱤᱠ ᱜᱮᱭᱟ, ᱱᱚᱜᱼᱚᱭ ᱯᱩᱨᱟᱹ ᱵᱚ ᱪᱟᱞᱟᱜ ᱠᱟᱱᱟ ᱱᱟᱦᱟᱜ ᱵᱚ ᱯᱩᱨᱟᱹ᱾ ᱵᱷᱤᱲ ᱨᱮᱞᱮ ᱯᱷᱟᱸᱥᱟᱣ ᱠᱟᱱᱟ᱾ ᱟᱨ ᱱᱚᱜᱼᱚ ᱱᱚᱝᱠᱟ ᱡᱟᱝ ᱢᱟᱯᱮ ᱧᱮᱞ ᱫᱟᱲᱮᱭᱟᱜ ᱠᱟᱱ ᱜᱮᱭᱟ ᱯᱮ, ᱡᱟᱢ ᱢᱟ᱾ ᱟᱨ ᱚᱠᱚᱭ ᱠᱚ ᱛᱚᱵᱮ ᱱᱚᱣᱟ ᱵᱟᱡᱟᱨ ᱥᱮᱫ ᱠᱚᱯᱮ ᱦᱤᱡᱩᱜ ᱠᱟᱱᱟ, ᱠᱤᱱᱛᱩ ᱤᱱᱰᱤᱠᱮᱴᱚᱨ ᱫᱚ ᱱᱤᱦᱟᱹᱛ ᱛᱟᱵᱚᱱ ᱫᱚᱨᱠᱟᱨ᱾ ᱵᱟᱭᱤᱠ ᱠᱚᱛᱮ ᱛᱟᱵᱚᱱ ᱯᱮ ᱦᱤᱡᱩᱜ ᱠᱟᱱ ᱠᱷᱟᱱ ᱫᱚ ᱤᱱᱰᱤᱠᱮᱴᱚᱨ ᱫᱚ ᱯᱩᱨᱟᱹ ᱡᱩᱞᱩᱜ ᱢᱟᱜᱮ ᱛᱟᱵᱚᱱ᱾ ᱪᱤᱠᱟᱹᱛᱮ ᱱᱩᱱᱟᱹᱜ ᱡᱟᱢᱚᱜᱼᱟ, ᱢᱟᱱᱮ ᱤᱱᱰᱤᱠᱮᱴᱟᱨ ᱮᱢ ᱠᱟᱛᱮ ᱨᱮᱦᱚᱸ ᱵᱤᱱ ᱪᱟᱞᱟᱣ ᱫᱟᱲᱮᱭᱟᱜ ᱜᱮᱭᱟ᱾ ᱦᱮᱸ, ᱨᱟᱭᱤᱴ ᱥᱟᱭᱤᱰ ᱱᱟᱜ ᱛᱟᱵᱚᱱ ᱵᱚ ᱟᱹᱪᱩᱨᱚᱜᱼᱟ᱾ ᱱᱩᱭ ᱧᱮᱞᱮ ᱵᱤᱱ ᱚᱠᱟ ᱥᱮᱫ ᱮ ᱦᱤᱡᱩᱜ ᱠᱟᱱᱟ᱾ ᱚᱱᱮ ᱚᱱᱠᱟ ᱯᱩᱨᱟᱹ ᱜᱚᱴᱟ ᱯᱟᱲᱟ ᱵᱤᱱ ᱠᱚᱭᱚᱜ ᱞᱮ ᱮᱱᱟᱝ᱾ ᱚᱱᱟ ᱛᱟᱵᱚᱱ ᱦᱟᱱᱟᱛᱮ ᱞᱮᱸᱜᱟ ᱯᱟᱦᱴᱟ ᱡᱟᱦᱟᱸ ᱧᱮᱞᱚᱜ ᱠᱟᱱᱟ, ᱚᱱᱟ ᱫᱚ ᱦᱤᱨᱳ ᱥᱳᱨᱩᱢ ᱱᱟᱜ ᱛᱟᱵᱚᱱ ᱪᱟᱞᱟᱣ ᱠᱟᱱᱟ᱾ ᱱᱚᱣᱟ ᱯᱟᱱᱤᱠᱩᱞᱤ ᱥᱮᱫ ᱛᱮ ᱦᱤᱡᱩᱜ ᱠᱟᱱ ᱫᱚ᱾ ᱢᱟ ᱛᱚᱵᱮ, ᱚᱱᱟ ᱵᱞᱚᱠ ᱨᱮ ᱱᱚᱰᱮ ᱦᱚᱸ ᱥᱚᱱᱟ ᱠᱚ ᱫᱚᱱ ᱠᱮᱫ ᱛᱮ ᱯᱩᱨᱟᱹ ᱡᱷᱤᱞᱢᱤᱞ ᱡᱷᱤᱞᱢᱤᱞ ᱱᱟᱜ ᱵᱚᱱ ᱧᱮᱞᱚᱜ ᱠᱟᱱᱟ᱾ ᱴᱨᱮᱱ ᱞᱟᱭᱤᱱ ᱱᱟᱦᱟᱜ ᱛᱟᱵᱚᱱ ᱥᱮᱴᱮᱨ ᱦᱩᱭᱩᱜ ᱠᱟᱱᱟ ᱱᱟᱦᱟᱜ ᱱᱚᱰᱮ ᱱᱤᱛᱚᱜ ᱫᱚ᱾ ᱟᱨ ᱟᱹᱭᱩᱵ ᱦᱚᱸ ᱟᱹᱭᱩᱵ ᱦᱤᱡᱩᱜ ᱠᱟᱱᱟ᱾ ᱟᱨ ᱛᱮᱦᱮᱧ ᱢᱟ ᱚᱠᱟ ᱥᱮᱫ ᱫᱤᱥᱚᱢ ᱠᱚ ᱯᱟᱞᱮ ᱫᱟᱜᱮᱜᱼᱟᱭ, ᱯᱩᱨᱟᱹ ᱡᱩᱛ ᱡᱩᱛ ᱟᱠᱟᱱ ᱱᱟᱦᱟᱜ ᱛᱟᱵᱚᱱ᱾ ᱟᱞᱮ ᱡᱟᱱᱟᱢ ᱟᱹᱛᱩ ᱫᱤᱥᱚᱢ ᱥᱮᱫ ᱫᱚ ᱱᱟᱦᱟᱜ ᱯᱟᱞᱮ ᱫᱟᱜᱮᱫ ᱜᱮ ᱪᱚ᱾ ᱡᱟᱱᱟᱢ ᱟᱹᱛᱩ ᱫᱚ ᱱᱟᱦᱟᱜ ᱛᱟᱵᱚᱱ ᱦᱩᱭᱩᱜ ᱠᱟᱱᱟ ᱦᱟᱱᱮ ᱠᱮᱣᱡᱷᱚᱨ ᱜᱮ᱾ ᱠᱮᱣᱡᱷᱚᱨ ᱛᱮᱜᱮ ᱱᱟᱦᱟᱜ ᱪᱟᱞᱟᱜ ᱠᱟᱱᱟ ᱥᱳᱦᱚᱯᱩᱨ᱾ ᱟᱨ ᱟᱵᱚᱣᱟᱜ ᱰᱮᱨᱟ ᱢᱟ ᱛᱟᱵᱚᱱ ᱱᱟᱦᱟᱜ ᱡᱟᱡᱽᱯᱩᱨ ᱨᱮᱜᱮ ᱱᱟᱦᱟᱜ ᱢᱮᱱᱟᱜ ᱟᱠᱟᱫᱼᱟ, ᱠᱟᱲᱤᱭᱟᱯᱟᱱᱤ᱾ ᱟᱨᱟᱜ ᱯᱟᱱᱤ ᱱᱟᱦᱟᱜ ᱡᱟᱦᱟᱸ ᱯᱩᱨᱟᱹ ᱟᱨᱟᱜ ᱜᱮᱭᱟ᱾ ᱚᱱᱛᱮ ᱢᱟ ᱧᱩᱛᱩᱢ ᱜᱮ ᱠᱷᱟᱹᱞᱤ ᱠᱟᱲᱤᱭᱟᱯᱟᱱᱤ, ᱫᱮᱠᱷᱞᱟᱲ ᱠᱚ ᱟᱲᱟᱜ, ᱟᱲᱟᱜ ᱫᱚ ᱵᱟᱝᱟ, ᱟᱨᱟᱜ᱾ ᱤᱧ ᱫᱚ ᱮᱴᱟᱜ ᱜᱮ ᱱᱟᱦᱟᱜ ᱛᱟᱵᱚᱱᱤᱧ ᱢᱮᱱᱟ, ᱯᱩᱨᱟᱹ ᱨᱚᱲ ᱛᱮ ᱱᱟᱦᱟᱜ ᱮᱴᱟᱜ ᱥᱮᱱᱤᱧ ᱢᱮᱱᱟ᱾ ᱟᱨ ᱢᱚᱪᱟ ᱨᱮᱵᱚ ᱛᱚᱵᱮᱫ ᱧᱚᱜ ᱟᱠᱟᱫᱼᱟ ᱯᱩᱨᱟᱹ᱾ ᱟᱵᱚ ᱢᱟ ᱵᱟᱵᱚ ᱡᱚᱢᱟ ᱮᱴᱟᱜ ᱠᱚᱢᱟ, ᱟᱫᱚ ᱪᱚᱠᱞᱮᱴ᱾ ᱚᱱᱮ ᱠᱚ ᱢᱮᱱᱟ ᱠᱟᱱᱟ, ᱪᱚᱠᱞᱮᱴ ᱜᱮᱭᱟ, ᱵᱚᱭᱥᱚ ᱡᱟᱭᱱᱤ, ᱟᱵᱚᱣᱟᱜ ᱫᱚ ᱵᱟᱭ ᱪᱟᱞᱟᱣ ᱠᱟᱱᱟ᱾ ᱟᱨ ᱱᱚᱜᱼᱚᱭ ᱱᱤᱛᱚᱜ ᱫᱚ ᱯᱩᱨᱟᱹ ᱵᱚ ᱟᱬᱜᱚᱱ ᱠᱟᱱᱟ ᱱᱟᱜ ᱴᱨᱮᱱ ᱞᱟᱭᱤᱱ ᱳᱵᱷᱟᱨ ᱵᱨᱤᱡᱽ ᱱᱟᱜ ᱱᱚᱜᱼᱚᱭ ᱯᱩᱨᱟᱹ ᱚᱱᱟ ᱞᱟᱛᱟᱨ ᱫᱷᱟᱨᱟ ᱯᱮ ᱧᱮᱞ ᱧᱟᱢᱮᱫᱼᱟ᱾ ᱟᱨ ᱪᱚᱞᱚ ᱵᱚ ᱢᱟᱲᱟᱝ ᱥᱮᱫ ᱱᱟᱜ ᱛᱟᱵᱚᱱ ᱤᱧ ᱫᱮᱠᱷᱟᱣ ᱵᱚᱱᱟ᱾ ᱡᱚᱢᱟ ᱱᱚᱰᱮ ᱫᱚ ᱪᱮᱫ ᱠᱚᱠᱚ ᱡᱚᱢᱮᱫᱼᱟ? ᱱᱩᱠᱩ ᱱᱟᱜ ᱛᱟᱵᱚᱱ ᱟᱨ ᱱᱤᱛᱚᱜ ᱫᱚ ᱱᱚᱣᱟ ᱡᱤᱱᱫᱚᱞ ᱯᱞᱟᱱᱴ ᱠᱚ ᱪᱮᱫ ᱞᱮᱠᱟ ᱠᱟᱹᱢᱤ ᱠᱚ ᱚᱰᱚᱠ ᱠᱟᱱᱟ ᱛᱟᱵᱚᱱ, ᱧᱮᱞ ᱫᱟᱲᱮᱭᱟᱠᱚ ᱠᱟᱱ ᱜᱮᱭᱟ ᱯᱮ ᱛᱟᱵᱚᱱ᱾ ᱟᱵᱚ ᱡᱟᱡᱽᱯᱩᱨ ᱰᱤᱥᱴᱨᱤᱠᱴ ᱨᱮ ᱯᱩᱨᱟᱹ ᱱᱩᱠᱩ ᱱᱤᱭᱟᱹ ᱮᱨᱤᱭᱟ ᱨᱮᱱ ᱫᱚ ᱡᱚᱛᱚ ᱱᱚᱰᱮ ᱠᱚ ᱠᱟᱹᱢᱤ ᱠᱟᱱᱟ ᱠᱚ᱾ ᱱᱚᱣᱟ ᱡᱤᱱᱫᱚᱞ, ᱵᱷᱤᱥᱟ, ᱡᱚᱠᱷᱚᱯᱩᱨᱟ, L&T ᱱᱟᱜ ᱴᱟᱴᱟ ᱠᱳᱢᱯᱟᱱᱤ, ᱟᱨ ᱢᱮᱥᱠᱳ, ᱟᱨ ᱱᱤᱲᱟᱧᱪᱚᱲ, ᱱᱚᱛᱮ ᱨᱮ ᱵᱚᱦᱩᱛ ᱜᱟᱱ ᱢᱮᱱᱟᱜ ᱟᱠᱟᱫ ᱱᱟᱦᱟᱜ ᱛᱟᱵᱚᱱ ᱱᱤᱭᱟᱹ ᱯᱞᱟᱱᱴ ᱠᱚ᱾ ᱟᱨ ᱦᱚᱲ ᱢᱟ ᱦᱚᱲ ᱠᱷᱟᱹᱞᱤ ᱯᱩᱨᱟᱹ ᱦᱟᱡᱟᱨ ᱦᱟᱡᱟᱨ᱾ ᱱᱚᱜᱼᱚᱭ ᱜᱟᱹᱰᱤ ᱠᱚᱵᱚᱱ ᱧᱮᱞ ᱫᱟᱲᱮᱭᱟᱜ ᱠᱟᱱ ᱜᱮᱭᱟ, ᱪᱮᱫ ᱞᱮᱠᱟ ᱯᱩᱨᱟᱹ ᱨᱟᱥᱛᱟ ᱪᱮᱛᱟᱱ ᱨᱮᱦᱚᱸ ᱜᱟᱹᱰᱤ ᱠᱚ ᱛᱤᱸᱜᱩ ᱟᱠᱟᱫ ᱛᱟᱵᱚᱱᱟ᱾ ᱱᱚᱜᱼᱚᱭ ᱵᱷᱤᱛᱨᱤ ᱨᱮ ᱡᱟᱭᱜᱟ ᱵᱟᱹᱱᱩᱜ ᱟᱠᱟᱫ ᱛᱮ ᱵᱚᱞᱮ ᱵᱟᱦᱨᱮ ᱥᱮᱫ ᱠᱚᱨᱮ, ᱟᱫᱚ ᱱᱚᱣᱟ ᱠᱚᱨᱮ ᱟᱫᱚ ᱜᱨᱩᱯ ᱦᱚᱲ ᱢᱮᱱᱟᱜ ᱟᱠᱟᱫ ᱠᱚᱣᱟ, ᱚᱱᱟ ᱠᱷᱟᱹᱛᱤᱨ ᱛᱮ ᱱᱚᱜᱼᱚᱭ ᱱᱟᱦᱟᱜ ᱛᱟᱵᱚᱱ ᱱᱩᱠᱩ ᱯᱩᱨᱟᱹ ᱠᱟᱹᱢᱤ ᱠᱚ ᱛᱟᱵᱚᱱ᱾ ᱟᱨ ᱡᱚᱛᱚ ᱜᱮ ᱟᱵᱚ ᱱᱩᱠᱩ ᱡᱟᱦᱟᱸᱭ ᱥᱟᱱᱛᱟᱲ ᱠᱩᱲᱤ ᱱᱟᱦᱟᱜ ᱱᱚᱣᱟ ᱠᱚᱨᱮ ᱛᱟᱵᱚᱱ ᱠᱚ ᱛᱤᱸᱜᱩ ᱟᱠᱟᱱᱟ, ᱱᱩᱠᱩ ᱫᱚ ᱦᱟᱱᱟ ᱢᱚᱭᱩᱨᱵᱷᱚᱸᱡᱽ ᱥᱮᱫ ᱨᱮᱱ ᱜᱮ ᱡᱚᱛᱚ ᱜᱮ᱾ ᱟᱫᱚ ᱪᱮᱫ ᱮᱢ ᱪᱤᱠᱟᱹᱭᱟ, ᱞᱟᱡ ᱡᱟᱞᱟ ᱛᱮᱢᱟ ᱡᱚᱛᱚ ᱫᱤᱥᱚᱢ ᱜᱮᱵᱚ ᱫᱟᱬᱟ ᱠᱟᱛᱮ ᱵᱚ ᱠᱟᱹᱢᱤᱭᱟ ᱵᱚ᱾ ᱟᱨ ᱠᱟᱹᱢᱤ ᱢᱟ ᱱᱤᱦᱟᱹᱛᱤ ᱫᱚᱨᱠᱟᱨ ᱟᱵᱚ ᱨᱮᱸᱜᱮᱡ ᱚᱨᱮᱡ ᱠᱚ ᱞᱟᱹᱜᱤᱫ ᱛᱮᱢᱟ᱾ 1 ᱴᱟᱠᱟ 2 ᱴᱟᱠᱟ ᱠᱷᱚᱱᱟᱜ ᱡᱟᱹᱥᱛᱤᱢ ᱧᱟᱢ ᱠᱷᱟᱱ ᱢᱟ ᱡᱚᱛᱚ ᱜᱮ ᱥᱮ ᱵᱟᱨᱦᱮ ᱫᱤᱥᱚᱢ ᱢᱟ ᱪᱟᱞᱟᱜ ᱢᱟ ᱦᱩᱭᱩᱜ ᱜᱮᱭᱟ᱾ ᱟᱫᱚ ᱱᱚᱛᱮ ᱨᱮᱦᱚᱸ ᱵᱟᱥᱟ ᱛᱟᱠᱚ ᱢᱮᱱᱟᱜ ᱟᱠᱟᱫᱼᱟ, ᱱᱚᱣᱟ ᱱᱤᱲᱟᱧᱪᱚᱲ ᱥᱩᱨ ᱨᱮ ᱛᱟᱠᱚ ᱱᱟᱦᱟᱜ ᱢᱮᱱᱟᱜ ᱟᱠᱟᱫᱼᱟ, ᱥᱟᱨᱟᱢᱯᱩᱨ ᱢᱮᱱ ᱛᱮᱠᱚ ᱢᱮᱱᱟᱜᱼᱟ᱾ ᱥᱟᱱᱛᱟᱲ ᱫᱚ ᱱᱚᱣᱟ ᱠᱚᱨᱮ ᱱᱟᱦᱟᱜ ᱛᱟᱵᱚᱱ ᱢᱮᱱᱟᱜ ᱟᱠᱟᱫ ᱠᱚᱣᱟ᱾ ᱟᱨ ᱱᱚᱣᱟ ᱢᱟᱱᱯᱩᱨ ᱥᱮᱫ ᱠᱚᱨᱮ, ᱟᱨ ᱱᱚᱜᱼᱚᱭ ᱱᱟᱦᱟᱜ ᱛᱟᱵᱚᱱ ᱚᱱᱟ ᱨᱟᱥᱛᱟ ᱨᱮᱜᱮ ᱱᱟᱦᱟᱜ ᱦᱟᱱᱟ ᱡᱤᱱᱫᱟᱞ ᱫᱚᱞᱮ ᱯᱟᱥ ᱠᱮᱜᱼᱟ ᱞᱮ ᱛᱟᱞᱟᱝ᱾ ᱟᱨ ᱱᱤᱛᱚᱜ ᱱᱟᱦᱟᱜ ᱞᱮ ᱪᱟᱞᱟᱜ ᱠᱟᱱᱟ ᱯᱩᱨᱟᱹ ᱦᱟᱱᱟ ᱱᱤᱲᱟᱧᱪᱚᱲ ᱱᱟᱦᱟᱜ ᱟᱹᱣᱨᱤ ᱞᱮ ᱥᱮᱴᱮᱨᱟ, ᱟᱨ 2.5 ᱠᱤᱞᱳᱢᱤᱴᱟᱨ ᱜᱟᱱ ᱱᱟᱦᱟᱜ ᱢᱮᱱᱟᱜ ᱟᱠᱟᱫᱼᱟ᱾ ᱢᱟ ᱛᱚᱵᱮ ᱥᱟᱱᱟᱢ ᱠᱚ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱢᱟᱲᱟᱝ ᱥᱮᱫ ᱛᱟᱵᱚᱱ ᱦᱟᱸᱜ ᱤᱧ ᱫᱮᱠᱷᱟᱣ ᱵᱚᱱᱟ᱾ ᱢᱟ ᱛᱚᱵᱮ ᱡᱚᱦᱟᱨ ᱜᱮ᱾ ᱱᱩᱠᱩ ᱛᱟᱵᱚᱱ ᱯᱩᱨᱟᱹ ᱯᱮ ᱧᱮᱞ ᱫᱟᱲᱮᱭᱟᱠᱚ ᱠᱟᱱᱟ᱾ ᱱᱟᱞᱦᱟ ᱫᱤᱥᱚᱢ ᱥᱮᱫ᱾ ᱯᱩᱨᱟᱹ ᱱᱟᱞᱦᱟ ᱫᱤᱥᱚᱢ ᱨᱮᱱᱟᱜ ᱟᱵᱚᱨᱮᱱ ᱯᱩᱨᱟᱹ ᱟᱵᱚ ᱦᱚᱲ ᱟᱹᱫᱤᱵᱟᱹᱥᱤ ᱠᱚᱜᱮ ᱱᱟᱦᱟᱜ ᱛᱟᱵᱚᱱ᱾ ᱟᱫᱚ ᱱᱚᱜᱼᱚ ᱱᱚᱝᱠᱟ ᱯᱩᱨᱟᱹ ᱯᱮᱱᱴ ᱠᱚᱠᱚ ᱦᱚᱨᱚᱜ ᱠᱟᱜ ᱛᱟᱵᱚᱱ ᱯᱩᱨᱟᱹ ᱠᱚᱲᱟ ᱞᱮᱠᱟᱜᱮ, ᱟᱨ ᱠᱟᱹᱢᱤᱭᱟᱵᱤᱱ ᱢᱟᱱᱮ ᱢᱟ ᱚᱱᱠᱟᱱᱟᱜ ᱜᱮᱠᱚ ᱮᱢᱚᱜ ᱠᱟᱱᱟ ᱠᱚ ᱱᱮᱛᱟᱨ ᱢᱟ᱾ ᱟᱨ ᱱᱚᱜᱼᱚᱭ ᱱᱟᱦᱟᱜ ᱛᱟᱵᱚᱱ ᱱᱚᱣᱟ ᱫᱚ ᱦᱩᱭᱩᱜ ᱠᱟᱱᱟ ᱱᱚᱣᱟ ᱢᱮᱥᱠᱚ ᱥᱩᱨ ᱨᱮᱜᱮ ᱱᱟᱦᱟᱜ ᱛᱟᱵᱚᱱ ᱱᱚᱜᱼᱚᱭ ᱜᱟᱹᱰᱤ ᱠᱚᱵᱚᱱ ᱧᱮᱞᱮᱫᱼᱟ ᱛᱤᱸᱜᱩ ᱟᱠᱟᱱᱟ᱾ ᱦᱚᱲ ᱫᱚ ᱨᱟᱠᱟᱵᱚᱜ ᱠᱟᱱᱟ᱾ ᱦᱟᱱᱮ ᱤᱱᱠᱟᱹ ᱫᱚᱦᱚᱭ ᱚᱱᱠᱟ ᱫᱚ᱾ ᱢᱟ ᱛᱚᱵᱮ, ᱚᱱᱟ ᱛᱚ ᱱᱤᱛᱚᱜ ᱫᱚ ᱯᱩᱨᱟᱹ ᱰᱩᱵᱨᱤ ᱪᱷᱚᱠ ᱵᱚᱱ ᱥᱮᱴᱮᱨ ᱟᱠᱟᱱᱟ᱾ ᱟᱨ ᱫᱚᱠᱟᱱ ᱠᱚ ᱱᱚᱜᱼᱚᱭ ᱛᱟᱵᱚᱱ ᱞᱮᱸᱜᱟ ᱥᱮᱫ᱾ ᱟᱨ ᱱᱚᱰᱮ ᱱᱟᱦᱟᱜ ᱯᱩᱨᱟᱹ ᱜᱩᱞᱟᱹᱭ ᱪᱷᱚᱠ ᱱᱟᱦᱟᱜ ᱛᱟᱵᱚᱱ᱾ ᱱᱚᱰᱮ ᱠᱷᱚᱱ ᱛᱮ ᱨᱟᱭᱤᱴ ᱥᱟᱭᱤᱰ ᱫᱚ ᱱᱟᱦᱟᱜ ᱪᱟᱞᱟᱣᱱᱟ ᱦᱚᱨᱤᱪᱚᱱᱫᱚᱱᱯᱩᱨ ᱥᱮᱫ, ᱜᱷᱚᱴᱚᱜᱟᱸ᱾ ᱟᱨ ᱞᱮᱸᱜᱟ ᱥᱮᱫ ᱫᱚ ᱱᱟᱦᱟᱜ ᱛᱟᱵᱚᱱ ᱱᱟᱦᱟᱜ ᱪᱟᱞᱟᱣᱱᱟ ᱡᱟᱡᱽᱯᱩᱨ, ᱥᱚᱨᱤ, ᱪᱚᱱᱰᱤᱠᱷᱳᱞ᱾ ᱡᱚᱡᱚᱢ ᱥᱮᱫ ᱟᱹᱪᱩᱨ ᱮᱱ ᱠᱚ ᱦᱟᱱᱛᱮ᱾ ᱦᱮᱸ? ᱦᱮᱸ? ᱦᱟᱱᱛᱮ ᱡᱚᱡᱚᱢ ᱥᱮᱫ᱾ ᱱᱚᱰᱮ ᱢᱮᱱᱟᱜᱼᱟ᱾ ᱱᱚᱜᱼᱚᱭ ᱱᱟᱦᱟᱜ ᱛᱟᱵᱚᱱ᱾ ᱦᱟᱱᱮ ᱦᱟᱱᱛᱮ᱾ ᱱᱚᱰᱮ ᱢᱮᱱᱟᱜ ᱫᱚ᱾ ᱪᱮᱫ? ᱱᱚᱛᱮ᱾ ᱱᱚᱰᱮ ᱫᱚ ᱵᱟᱹᱱᱩᱜᱼᱟ᱾ ᱦᱟᱱᱮ, ᱦᱟᱱᱮ ᱫᱚ᱾ ᱚᱸᱰᱮ ᱢᱮᱱᱟᱜ? ᱟᱫᱚ? ᱟᱨ ᱱᱚᱜᱼᱚᱭ ᱱᱟᱦᱟᱜ ᱛᱟᱵᱚᱱ᱾ ᱱᱚᱜᱼᱚᱭ ᱠᱷᱩᱞᱟᱹᱣ ᱜᱮ, ᱥᱮ? ᱚᱱᱟᱛᱮ᱾ ᱟᱨ ᱱᱩᱠᱩ ᱱᱟᱦᱟᱜ ᱛᱟᱵᱚᱱ ᱯᱩᱨᱟᱹ ᱜᱚᱴᱟ ᱜᱮ ᱠᱟᱹᱢᱤ ᱦᱚᱲ ᱫᱚ ᱱᱟᱦᱟᱜ ᱵᱚᱱ ᱧᱟᱢ ᱠᱚᱜᱮᱭᱟ᱾ ᱟᱨ ᱱᱚᱰᱮ ᱟᱵᱚ ᱴᱟᱴᱟ ᱢᱟᱭᱱᱤᱝ ᱪᱟᱞᱟᱜ ᱞᱟᱹᱜᱤᱫ ᱛᱮᱫᱚ ᱱᱚᱜᱼᱚ ᱱᱚᱛᱮ ᱨᱮ ᱛᱟᱵᱚᱱ ᱱᱚᱜᱼᱚᱭ ᱵᱚᱥ ᱱᱟᱦᱟᱜ ᱛᱤᱸᱜᱩᱱ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ᱾ ᱱᱚᱜᱼᱚ ᱱᱚᱛᱮ ᱴᱟᱴᱟ ᱢᱟᱭᱱᱤᱝ ᱞᱟᱹᱜᱤᱫ ᱛᱮᱫᱚ ᱱᱚᱜᱼᱚᱭ ᱱᱟᱦᱟᱜ ᱛᱟᱵᱚᱱ ᱚᱱᱟ ᱵᱚᱥ᱾ ᱱᱚᱜᱼᱚᱭ ᱱᱟ᱾ ᱪᱟᱞᱟᱣ ᱛᱚᱵᱮ᱾ ᱱᱚᱰᱮ ᱜᱮ ᱱᱚᱣᱟ ᱵᱷᱤᱰᱤᱭᱳ ᱫᱚᱵᱚ ᱢᱩᱪᱟᱹᱫᱮᱜᱼᱟ᱾ ᱥᱟᱱᱟᱢ ᱠᱚᱜᱮ ᱥᱟᱹᱜᱩᱱ ᱫᱟᱨᱟᱢ᱾ ᱟᱨᱚ ᱢᱟᱲᱟᱝ ᱥᱮᱱ ᱱᱟᱜ ᱛᱟᱵᱚᱱ ᱤᱧ ᱵᱷᱤᱰᱤᱭᱳ ᱫᱮᱠᱷᱟᱣ ᱵᱚᱱᱟ ᱜᱟᱯᱟ ᱠᱚᱛᱮ᱾ ᱛᱮᱦᱮᱧᱟᱜ ᱵᱷᱤᱰᱤᱭᱳ ᱫᱚ ᱱᱚᱰᱮ ᱵᱚᱱ ᱢᱩᱪᱟᱹᱫ ᱠᱟᱜ ᱠᱟᱱᱟ᱾ ᱥᱟᱱᱟᱢ ᱠᱚᱜᱮ ᱡᱚᱦᱟᱨ ᱜᱮ᱾